ᱟᱨᱮ, ᱟᱨᱮ ᱵᱟᱯ ᱨᱮ ᱰᱟᱸᱰᱟᱭᱟ᱾ ᱥᱟᱱᱟᱢ ᱢᱩ ᱨᱮᱱᱟᱜ ᱵᱟᱯᱞᱟ ᱨᱮᱱᱟᱜ ᱰᱟᱸᱰᱟ ᱜᱮ ᱵᱟᱝ ᱪᱟᱵᱟᱜ ᱠᱟᱱ ᱛᱤᱧᱟ᱾ ᱚᱱᱟ ᱰᱟᱸᱰᱟ ᱦᱟᱹᱥᱩ ᱜᱮ ᱵᱟᱝ ᱪᱟᱵᱟᱜ ᱠᱟᱱ ᱛᱤᱧᱟ, ᱪᱤᱠᱟᱛᱮ ᱪᱟᱵᱟᱜ ᱛᱟᱢᱟ? ᱟᱨᱮ, ᱟᱨᱮ ᱰᱟᱸᱰᱟᱭᱟ, ᱪᱤᱠᱟᱛᱮ ᱵᱟᱠᱷᱟᱡ ᱵᱟᱝ ᱦᱟᱹᱥᱩ ᱢᱮᱧᱟ? ᱩᱱᱟᱹᱜ ᱰᱷᱮᱨ ᱦᱚᱲ ᱫᱚᱭᱟ᱾ ᱟᱨᱮ, ᱟᱨᱮ, ᱢᱟᱥᱮ ᱟᱪᱪᱷᱟ, ᱦᱟᱹᱱᱤ ᱛᱩᱠᱩᱡ, ᱱᱟᱹᱭ ᱛᱩᱠᱩᱡ, ᱦᱟᱹᱱᱤ ᱛᱩᱠᱩᱡ, ᱛᱩᱠᱩᱡ ᱛᱩᱠᱩᱡ ᱛᱮ ᱥᱟᱱᱟᱢ ᱰᱟᱸᱰᱟ ᱠᱚ ᱦᱮᱡ ᱪᱟᱵᱟᱭᱮᱱ ᱛᱤᱧᱟ᱾ ᱟᱨᱮ, ᱟᱨᱮ, ᱩᱱᱟᱹᱜ ᱫᱤᱱ ᱨᱮᱱᱟᱜ ᱵᱟᱯᱞᱟ ᱨᱮᱦᱚᱸ ᱵᱟᱝ ᱪᱟᱵᱟᱜ ᱠᱟᱱ ᱛᱤᱧᱟ᱾ ᱟᱨ ᱪᱮᱫ ᱠᱚ ᱢᱮᱱᱟ, ᱩᱱᱤ ᱢᱮᱱᱫᱟᱭ, ᱚᱠᱚᱭᱴᱟᱜ ᱠᱩᱲᱤ ᱱᱟᱦᱟᱜ ᱤᱧ ᱯᱚᱴᱟᱣ ᱞᱮᱫᱮᱭᱟ, ᱩᱱᱤᱭᱟᱜ ᱧᱩᱛᱩᱢ ᱦᱚᱸᱧ ᱦᱤᱲᱤᱧ ᱠᱮᱫ ᱱᱤᱛᱚᱜ ᱢᱟ᱾ ᱩᱱᱤ ᱡᱷᱤᱱᱩᱠ ᱢᱟᱹᱭ, ᱡᱷᱤᱱᱩᱠ ᱢᱟᱹᱭᱤᱧ ᱢᱮᱛᱟᱫᱮ ᱛᱟᱦᱮᱱᱟ, ᱢᱮᱱᱫᱟ, "ᱱᱟ ᱟᱞᱚᱢ ᱵᱟᱹᱜᱤ ᱦᱚᱴᱚ ᱟᱹᱧᱟ", ᱩᱱᱤ ᱢᱟ ᱛᱤᱱ ᱠᱚᱨᱮ ᱪᱚᱝ ᱮ ᱫᱟᱹᱲ ᱠᱮᱫ, ᱮᱠᱮᱵᱟᱨᱮ ᱵᱩᱡᱷᱟᱹᱣ ᱜᱮ ᱵᱟᱝ᱾ ᱟᱨᱮ, ᱟᱨᱮ, ᱩᱱᱟᱹᱜ ᱩᱥᱟᱹᱨᱟ ᱫᱟᱹᱲ ᱫᱚ ᱮᱸᱡᱟᱢ᱾ ᱟᱨ ᱪᱮᱫ ᱠᱚ ᱢᱮᱱᱟ, ᱞᱟᱡ ᱠᱚᱦᱚᱸ ᱛᱷᱚᱲᱟ ᱜᱚᱱᱰᱚᱜᱳᱞ ᱜᱚᱱᱰᱚᱜᱳᱞ ᱧᱚᱜ ᱤᱧ ᱟᱹᱭᱠᱟᱹᱣ ᱮᱫᱟ ᱱᱤᱛᱚᱜ ᱢᱟ᱾ ᱪᱮᱫ ᱠᱚ ᱢᱮᱱᱟ, ᱦᱟᱺᱰᱤ ᱦᱚᱸ ᱧᱩᱧᱩ ᱥᱟᱱᱟᱭᱮᱫᱤᱧ ᱠᱟᱱᱟ, ᱵᱟᱝ ᱫᱚ ᱵᱟᱨᱦᱮ ᱥᱮᱫ ᱡᱟᱦᱟᱸ ᱥᱮᱫ ᱤᱧ ᱪᱟᱞᱟᱣ ᱦᱤᱡᱩᱜ ᱠᱚᱜ, ᱵᱟᱝ ᱫᱚ ᱱᱚᱣᱟ ᱠᱚᱨᱮ ᱜᱤᱧ ᱧᱮᱞ᱾ ᱟᱫᱚ ᱡᱟᱦᱟᱸᱭ ᱵᱟᱭ ᱦᱳᱠ, ᱱᱚᱣᱟ ᱠᱚᱨᱮ ᱜᱮ ᱧᱮᱞ ᱦᱩᱭ ᱠᱚᱜ ᱛᱤᱧᱟ, ᱟᱨ ᱵᱟᱠᱷᱟᱡ ᱩᱯᱟᱹᱭ ᱵᱟᱹᱱᱩᱜᱼᱟ᱾ ᱮᱸᱡᱟᱢ ᱵᱟᱹᱧ ᱧᱩᱭᱮᱫ ᱠᱟᱱ ᱠᱷᱟᱡ ᱮᱸᱡᱟᱢ ᱴᱟᱺᱰᱤ ᱛᱮᱦᱚᱸ ᱵᱟᱝ ᱩᱥᱩᱨ ᱫᱤᱧᱟ᱾ ᱫᱚᱢᱮ ᱜᱮ ᱢᱩᱥᱠᱤᱞ ᱨᱮᱧ ᱯᱟᱲᱟᱣ ᱠᱟᱱᱟ᱾ ᱟᱫᱚᱧ ᱪᱟᱞᱟᱣ ᱜᱚᱫ ᱞᱮᱱ ᱜᱮ᱾ ᱟᱨ ᱡᱩᱫᱤ ᱡᱷᱤᱱᱩᱠ ᱤᱧ ᱧᱟᱢ ᱠᱮᱫᱮ ᱱᱤᱭᱟᱹ ᱵᱟᱨ, ᱮᱸᱡᱟᱢᱮ ᱟᱲᱟᱜ ᱵᱟᱹᱧ ᱟᱲᱟᱜᱟ, ᱮᱠᱮᱵᱟᱨᱮ ᱟᱞᱮ ᱚᱲᱟᱜ ᱤᱧ ᱤᱫᱤ ᱩᱛᱟᱹᱨᱮᱭᱟ᱾ ᱟᱨ ᱵᱟᱹᱧ ᱟᱲᱟᱜᱮᱭᱟ ᱱᱤᱭᱟᱹ ᱵᱟᱨ ᱫᱚ, ᱪᱷᱟᱲᱟ ᱡᱟᱵᱮ ᱱᱟ ᱨᱮ ᱵᱷᱟᱹᱭ᱾ ᱡᱟᱦᱟᱸ ᱞᱮᱠᱟᱛᱮ ᱱᱤᱭᱮ ᱡᱟᱵᱚ ᱥᱮ ᱪᱮᱫ ᱦᱤᱱᱫᱤ ᱛᱮᱫᱚ ᱠᱚ ᱢᱮᱱᱟ, ᱚᱱᱟ ᱦᱚᱸ ᱵᱟᱹᱧ ᱵᱟᱲᱟᱭᱟ᱾ ᱱᱤᱭᱮ ᱡᱟᱵᱚ ᱫᱚ ᱪᱮᱫ ᱞᱤᱠᱮ ᱡᱟᱵᱚ ᱱᱟ, ᱵᱟᱹᱧ ᱵᱟᱲᱟᱭᱟ ᱚᱱᱟ᱾ ᱟᱪᱪᱷᱟᱧ ᱪᱟᱞᱟᱣ ᱞᱮᱱ ᱜᱤᱧ ᱧᱮᱞ ᱠᱟᱜ ᱨᱮᱜᱮ᱾ ᱢᱮᱱᱫᱚ ᱱᱚᱜᱼᱚ ᱱᱚᱰᱮ ᱪᱮᱫ ᱭᱟ ᱟᱨᱟᱜ ᱜᱮᱠᱚ ᱫᱚᱠᱟᱱ ᱟᱠᱟᱫ? ᱟᱨᱮ, ᱟᱨᱮ, ᱵᱟᱯ ᱨᱮ ᱵᱟᱯ, ᱟᱨ ᱤᱧ ᱫᱚ ᱜᱚᱴᱟᱧ ᱥᱮᱸᱫᱽᱨᱟ ᱵᱟᱲᱟᱭᱮᱜᱼᱟ, ᱚᱠᱟᱨᱮ ᱢᱮᱱᱟᱜᱼᱟ ᱢᱮᱱᱛᱮ᱾ ᱟᱫᱚ ᱪᱮᱫ ᱮ ᱫᱚᱠᱟᱱ ᱟᱠᱟᱫ ᱤᱧ ᱢᱮ, ᱪᱮᱫ ᱞᱮᱠᱟ ᱟᱫᱚᱧ ᱠᱩᱞᱤᱭᱮᱭᱟ? ᱚᱱᱟ ᱦᱚᱸ ᱵᱟᱹᱧ ᱵᱟᱲᱟᱭ ᱡᱮ ᱪᱮᱫ ᱞᱮᱠᱟ ᱠᱚ ᱠᱩᱞᱤ ᱠᱚᱣᱟ᱾ ᱟᱫᱚ ᱞᱟᱹᱴᱩ ᱜᱚ ᱞᱮᱠᱟ ᱦᱚᱸ ᱧᱮᱞᱮ ᱠᱟᱱᱟ, ᱟᱫᱚ ᱞᱟᱹᱴᱩ ᱜᱚ ᱠᱟᱛᱮ ᱤᱧ ᱢᱮᱛᱟᱭᱟ ᱥᱮ ᱢᱟᱨᱟᱝ ᱜᱚ ᱠᱟᱛᱮ ᱤᱧ ᱢᱮᱛᱟᱭᱟ, ᱚᱱᱟ ᱦᱚᱸ ᱵᱟᱲᱟᱭ ᱦᱚᱸ ᱵᱟᱹᱧ ᱵᱟᱲᱟᱭᱟ᱾ ᱟᱨ ᱵᱚᱛᱚᱨ ᱦᱚᱸᱧ ᱵᱚᱛᱚᱨᱚᱜ ᱠᱟᱱᱟ, ᱫᱟᱞ ᱛᱚ ᱵᱟᱭ ᱫᱟᱞᱮᱧᱟ᱾ ᱟᱨ ᱠᱷᱟᱡ ᱢᱟᱥᱮ ᱤᱧᱟᱹᱜ ᱢᱮ ᱥᱟᱱᱟᱢ ᱛᱟᱭᱚᱢ ᱥᱮᱫ ᱮ ᱫᱟᱞ ᱡᱷᱤᱨᱟᱹ ᱡᱚᱨᱚ ᱪᱟᱵᱟᱭ ᱛᱤᱧᱟ᱾ ᱫᱚᱢᱮ ᱵᱚᱛᱚᱨ ᱦᱚᱸᱧ ᱵᱚᱛᱚᱨᱚᱜᱼᱟ᱾ ᱟᱪᱪᱷᱟ, ᱡᱟᱦᱟᱸᱭ ᱵᱟᱭ ᱦᱳᱠ, ᱫᱟᱞ ᱠᱷᱟᱡ ᱮ ᱫᱟᱞᱮᱧᱟᱧ, ᱠᱩᱞᱤ ᱠᱟᱭ ᱨᱮᱜᱮ ᱚᱠᱚᱭᱴᱟᱜ ᱠᱟᱱᱟᱭ ᱢᱮᱱᱛᱮ᱾ ᱮ ᱢᱟᱨᱟᱝ ᱜᱚ, ᱢᱟᱨᱟᱝ ᱜᱚ᱾ ᱭᱟ, ᱠᱚᱭᱚᱜ ᱦᱚᱸ ᱵᱟᱭ ᱠᱚᱭᱚᱜ᱾ ᱮ ᱢᱟᱨᱟᱝ ᱜᱚ, ᱢᱟᱨᱟᱝ ᱜᱚ, ᱮ ᱢᱟᱨᱟᱝ ᱜᱚ ᱫᱚ ᱭᱟ ᱵᱟᱭ ᱟᱸᱡᱚᱢᱟ᱾ ᱮ ᱞᱟᱹᱴᱩ ᱜᱚ, ᱞᱟᱹᱴᱩ ᱜᱚ ᱫᱟᱹᱭ᱾ ᱭᱟ, ᱪᱮᱫ ᱞᱮᱠᱟ ᱦᱚᱲ ᱭᱟ ᱠᱚᱭᱚᱜ ᱠᱚᱭᱟ? ᱥᱮ ᱤᱭᱟᱹᱧ ᱢᱮᱛᱟᱭᱟ, ᱮ ᱞᱟᱹᱴᱩ ᱵᱟ! ᱚ, ᱞᱟᱹᱴᱩ ᱵᱟ ᱛᱮᱦᱚᱸ ᱵᱟ᱾ ᱚᱠᱟ ᱞᱮᱠᱟ ᱛᱚᱵᱮ ᱭᱟ? ᱚ, ᱢᱟᱨᱟᱝ ᱵᱟᱭᱟ, ᱚᱱᱟ ᱢᱟᱧ ᱦᱤᱲᱤᱧ ᱠᱟᱜ᱾ ᱮ ᱢᱟᱨᱟᱝ ᱵᱟ ᱱᱟᱹᱭ! ᱭᱟ, ᱮ ᱨᱮᱦᱚᱸ ᱵᱟᱭ ᱠᱚᱭᱚᱜ ᱮᱫ ᱠᱟᱱ, ᱪᱮᱫ ᱞᱮᱠᱟ ᱡᱚᱢ ᱭᱟ ᱛᱟᱞᱮᱭᱟ? ᱟᱨᱦᱚᱸ ᱫᱟᱞ ᱛᱚ ᱵᱟᱭ ᱫᱟᱞᱮᱧᱟ᱾ ᱚᱠᱟ ᱞᱮᱠᱟ ᱟᱨ ᱠᱚ ᱦᱚᱦᱚᱭᱟ? ᱚᱱᱟ ᱦᱚᱸ ᱵᱟᱹᱧ ᱦᱤᱲᱤᱧ ᱟᱠᱟᱫ ᱤᱧ᱾ ᱪᱮᱫ ᱞᱮᱠᱟᱧ ᱦᱚᱦᱚᱭᱟ? ᱞᱟᱹᱴᱩ ᱜᱚ ᱜᱤᱧ ᱢᱮᱛᱟᱭᱟ ᱟᱨᱦᱚᱸ᱾ ᱮ ᱜᱚᱲᱚᱢᱤᱧ, ᱚ ᱵᱟ, ᱮ ᱦᱟᱱᱦᱟᱨᱤᱧ ᱵᱩᱲᱦᱤ, ᱦᱟᱱᱦᱟᱨᱤᱧ ᱵᱩᱲᱦᱤ᱾ ᱤᱧ ᱫᱚ ᱦᱟᱱᱦᱟᱨᱤᱧ ᱢᱟᱭᱟ ᱵᱟᱝ ᱠᱟᱱ᱾ ᱱᱩᱭ ᱢᱟᱭᱟ ᱠᱩᱲᱤ ᱠᱟᱱ ᱜᱮᱭᱟ᱾ ᱟᱨᱮ, ᱟᱨᱮ, ᱮ ᱨᱮᱦᱚᱸ ᱵᱟᱢ ᱵᱩᱡᱷᱟᱹᱣᱮ᱾ ᱟᱨᱮ, ᱟᱨᱮ, ᱟᱪᱪᱷᱟ, ᱮ ᱢᱟᱨᱟᱝ ᱜᱚ, ᱟᱢ ᱢᱟ ᱧᱮᱞ ᱧᱮᱞᱤᱧ ᱧᱮᱞᱮᱫ ᱢᱮᱭᱟ᱾ ᱦᱮᱸ? ᱭᱟ, ᱨᱚᱲ ᱦᱚᱸ ᱭᱟ ᱵᱟᱭ ᱨᱚᱲ ᱛᱤᱧ᱾ ᱚᱠᱟᱨᱮᱢ ᱧᱮᱞ ᱠᱟᱫᱤᱧᱟ? ᱚᱠᱟᱨᱮ? ᱟᱢᱟᱜ ᱵᱚᱦᱚᱜ ᱪᱮᱛᱟᱱ ᱥᱩᱫ ᱨᱮ᱾ ᱚᱠᱟᱨᱮ ᱧᱮᱞ ᱠᱟᱫᱮᱭᱟ? ᱥᱩᱫ ᱨᱮᱫᱚ ᱠᱚ ᱧᱮᱞ ᱠᱚᱣᱟ? ᱭᱟ, ᱵᱟᱢ ᱵᱟᱲᱟᱭᱟ ᱠᱩᱲᱤ ᱦᱚᱲ ᱫᱚ ᱚᱠᱟ ᱨᱮᱠᱚ ᱧᱮᱞ ᱠᱚᱣᱟ? ᱠᱩᱲᱤ ᱦᱚᱲ ᱫᱚ ᱛᱟᱭᱚᱢ ᱥᱮᱫ ᱨᱮᱫᱚ ᱵᱟᱝ, ᱠᱩᱲᱤ ᱦᱚᱲ ᱫᱚ ᱢᱮᱫᱦᱟ ᱨᱮᱠᱚ ᱧᱮᱞ ᱠᱚᱣᱟ᱾ ᱢᱮᱫᱦᱟ ᱨᱮ ᱧᱮᱞ ᱟᱠᱟᱫ ᱢᱮᱭᱟ᱾ ᱟᱫᱚᱧ ᱢᱮᱱᱫᱟ ᱪᱮᱫ, ᱚᱱᱟ ᱫᱚ ᱪᱮᱫ ᱠᱟᱱ ᱛᱟᱢᱟ? ᱚᱠᱟ ᱱᱚᱣᱟ? ᱦᱳᱭ, ᱦᱳᱭ᱾ ᱱᱚᱣᱟ ᱫᱚ ᱰᱟᱝᱨᱟ ᱛᱚᱣᱟ᱾ ᱦᱮᱸ? ᱦᱮᱸᱫᱟᱭᱟ᱾ ᱚᱠᱟ ᱞᱮᱠᱟ? ᱦᱮᱸᱫᱟᱭᱟ ᱰᱟᱝᱨᱟ ᱛᱚᱣᱟ? ᱤᱧ ᱢᱟ ᱱᱚᱣᱟ ᱢᱟ ᱱᱟᱣᱟ ᱜᱤᱧ ᱟᱸᱡᱚᱢ ᱠᱮᱜᱼᱟ᱾ ᱱᱮᱛᱟᱨ ᱫᱚ ᱰᱟᱝᱨᱟ ᱦᱚᱸᱠᱚ ᱛᱚᱣᱟᱭᱮᱫᱟ? ᱟᱫᱚ ᱵᱟᱠᱷᱟᱡ ᱫᱚ ᱵᱟᱝ᱾ ᱤᱧ ᱢᱟᱧ ᱵᱟᱲᱟᱭᱟ ᱜᱟᱹᱭ ᱠᱚ ᱛᱚᱣᱟᱭᱟ, ᱰᱟᱝᱨᱟ ᱢᱟᱛᱚ ᱵᱟᱠᱚ ᱛᱚᱣᱟᱭᱟ᱾ ᱮᱸᱜᱟ ᱢᱮ, ᱪᱮᱫ ᱞᱮᱠᱟ ᱨᱮᱭᱟᱢ ᱜᱚᱜᱚ ᱦᱚᱲ ᱠᱟᱱᱟᱭᱟ? ᱮᱸᱜᱟ ᱢᱮ, ᱟᱢ ᱢᱟ ᱛᱟᱞᱮ ᱤᱱᱠᱟ ᱛᱮᱢᱟ ᱵᱟᱵᱟ ᱦᱚᱲ ᱦᱚᱸᱭᱟᱢ ᱛᱚᱣᱟ ᱦᱚᱪᱚ ᱠᱚ᱾ ᱟᱨ ᱟᱞᱮ ᱵᱟᱵᱟ ᱦᱚᱲ ᱦᱚᱸ ᱠᱟᱡᱮ ᱨᱮ ᱵᱟᱢ ᱛᱚᱣᱟ ᱦᱚᱪᱚ ᱞᱮᱭᱟ᱾ ᱟᱨ ᱰᱟᱝᱨᱟ ᱡᱚᱠᱷᱚᱱ ᱠᱚ ᱛᱚᱣᱟᱭᱮᱜᱼᱟ᱾ ᱟᱪᱪᱷᱟ, ᱟᱪᱪᱷᱟ, ᱛᱚᱣᱟ ᱠᱷᱟᱡ ᱠᱚ ᱛᱚᱣᱟᱭᱟ, ᱰᱟᱝᱨᱟ ᱛᱚᱣᱟ ᱛᱚ ᱧᱮᱞ ᱦᱩᱭᱩᱜ ᱛᱤᱧᱟ ᱪᱮᱫ ᱞᱮᱠᱟᱱᱟ᱾ ᱟᱫᱚᱧ ᱢᱮᱱᱮᱫᱼᱟ ᱪᱮᱫ, ᱟᱪᱪᱷᱟ, ᱰᱟᱝᱨᱟ ᱛᱚᱣᱟ ᱠᱟᱱ ᱛᱟᱢᱟ ᱛᱚ, ᱟᱫᱚᱧ ᱢᱮᱱᱫᱟ ᱪᱮᱫ, ᱟᱪᱪᱷᱟ, ᱚᱴᱟᱠ ᱛᱟᱢ? ᱚᱴᱟᱠ ᱛᱟᱢ ᱭᱟ? ᱪᱮᱫ ᱟᱫᱚᱧ ᱚᱴᱟᱜ ᱛᱤᱧᱟ? ᱚ, ᱪᱮᱫ? ᱮᱭᱟ, ᱵᱟᱢ ᱚᱴᱟᱜ ᱞᱮᱠᱷᱟᱡ ᱫᱚ ᱪᱤᱠᱟᱛᱮᱧ ᱵᱩᱡᱷᱟᱹᱣᱟ ᱡᱮ ᱪᱮᱫ ᱞᱮᱠᱟᱱ ᱛᱟᱢᱟ ᱥᱮ ᱵᱟᱝ ᱪᱮᱫ ᱞᱮᱠᱟᱱ ᱛᱟᱢᱟ? ᱚᱴᱟᱜ ᱛᱟᱢ ᱧᱮᱞ ᱛᱟᱢᱟᱹᱧ᱾ ᱤᱧ ᱫᱚ ᱵᱟᱹᱧ ᱚᱴᱟᱜ ᱛᱤᱧᱟ, ᱞᱟᱡᱟᱣ ᱜᱤᱧ ᱟᱹᱭᱠᱟᱹᱣ ᱫᱟ᱾ ᱦᱮᱸ? ᱦᱮᱸᱫᱟᱭᱟ, ᱵᱟᱢ ᱚᱴᱟᱜ ᱞᱮᱠᱷᱟᱡ ᱫᱚ ᱪᱤᱠᱟᱛᱮ ᱧᱮᱞ ᱛᱟᱢᱟ ᱛᱮᱧ ᱵᱩᱡᱷᱟᱹᱣᱟ ᱡᱮ ᱪᱮᱫ ᱞᱮᱠᱟᱱ ᱛᱟᱢᱟ ᱥᱮ ᱵᱟᱝ ᱪᱮᱫ ᱞᱮᱠᱟᱱᱟ? ᱵᱟᱹᱧ ᱚᱴᱟᱜᱟ ᱤᱧ ᱫᱚ, ᱞᱟᱡᱟᱣ ᱜᱤᱧ ᱟᱹᱭᱠᱟᱹᱣ ᱫᱟ᱾ ᱮᱸᱜᱟᱢᱮᱢ ᱠᱩᱲᱤ ᱠᱟᱱᱟ, ᱚᱱᱟ ᱦᱚᱸ ᱵᱟᱢ ᱚᱴᱟᱜ ᱛᱟᱢᱟ, ᱮᱸᱜᱟᱢᱮ ᱱᱟᱦᱟᱜ ᱤᱧ ᱜᱤᱧ ᱚᱴᱟᱜ ᱛᱟᱢᱟ, ᱧᱮᱞ ᱢᱮ᱾ ᱵᱟᱢ ᱵᱟᱲᱟᱭ ᱠᱟᱹᱫᱤᱧᱟ ᱱᱟᱦᱟᱜ᱾ ᱦᱟᱱᱛᱮ ᱧᱩᱧᱩ ᱦᱚᱸ ᱥᱟᱱᱟᱭᱮᱫᱤᱧᱟ ᱟᱨ ᱚᱴᱟᱜ ᱦᱚᱸ ᱵᱟᱭ ᱚᱴᱟᱜ ᱮᱫ ᱠᱟᱱ ᱛᱟᱭᱟ᱾ ᱪᱮᱫᱟᱜ ᱟᱫᱚ ᱵᱟᱢ ᱚᱴᱟᱜ ᱥᱟᱯᱷᱟ ᱠᱟᱛᱟᱭ? ᱢᱮᱛᱟᱢ ᱠᱟᱹᱱᱟᱹᱧ ᱚᱴᱟᱜ ᱛᱟᱢ᱾ ᱪᱮᱫ ᱭᱟᱧ ᱚᱴᱟᱜ ᱛᱤᱧᱟ? ᱚᱴᱟᱜ ᱚᱴᱟᱜ ᱮᱢ ᱢᱮᱱᱮᱫ ᱠᱟᱱᱟ᱾ ᱦᱮᱸ? ᱦᱮᱸᱫᱟᱭᱟ, ᱟᱢ ᱫᱚ ᱪᱮᱫ ᱠᱚ ᱚᱴᱟᱜ ᱮᱢ ᱵᱩᱡᱷᱟᱹᱣ ᱠᱟᱜᱼᱟ? ᱦᱮᱸᱫᱟᱭᱟ, ᱱᱚᱣᱟ ᱚᱴᱟᱜ ᱛᱟᱢ, ᱚᱱᱟ ᱪᱮᱫ ᱠᱟᱱ ᱛᱟᱢᱟ, ᱚᱱᱟ ᱚᱴᱟᱜ ᱛᱟᱢ᱾ ᱚ, ᱱᱚᱣᱟ? ᱦᱮᱸ? ᱤᱧ ᱫᱚᱧ ᱢᱮᱱᱫᱟ ᱪᱮᱫ ᱠᱚᱪᱚ᱾ ᱚ, ᱮᱸᱜᱟᱢᱮ, ᱚ, ᱱᱚᱣᱟ ᱟᱢ ᱫᱚᱢ ᱵᱩᱡᱷᱟᱹᱣ ᱠᱟᱜᱼᱟ ᱦᱚᱭᱛᱳ ᱮᱴᱟᱜ ᱚᱴᱟᱜ, ᱦᱟᱝ? ᱤᱧ ᱦᱚᱸ ᱦᱚᱭᱛᱳᱧ ᱢᱮᱛᱟᱢ ᱠᱟᱱᱟ ᱡᱩᱫᱟᱹ ᱜᱮᱭᱟ, ᱦᱟᱝ? ᱤᱧ ᱦᱚᱸ ᱵᱟᱞᱟᱧ ᱢᱮᱱᱮᱜᱼᱟ, ᱚᱴᱟᱜ ᱛᱟᱢ, ᱚᱴᱟᱜ ᱛᱟᱢ᱾ ᱚᱱᱟ ᱨᱮᱜᱮ ᱵᱟᱞᱟ ᱵᱟᱢ ᱚᱴᱟᱜ ᱮᱜᱼᱟ᱾ ᱮᱸᱡᱟ ᱢᱮ, ᱟᱞᱚᱢ ᱚᱴᱟᱜ ᱛᱟᱢᱟ, ᱟᱨ ᱠᱷᱟᱡ ᱱᱟᱦᱟᱜ ᱫᱚᱢᱮᱧ ᱫᱟᱹᱲᱟ᱾ ᱚᱴᱟᱜ ᱫᱚ ᱟᱞᱚᱢ ᱚᱴᱟᱜᱟ, ᱦᱳᱭ᱾ ᱢᱟ ᱛᱟᱦᱞᱮ ᱚᱠᱚᱨ ᱟᱪᱪᱷᱟ ᱧᱮᱞ ᱛᱟᱢ, ᱢᱟ ᱱᱟᱣᱟᱴᱟᱜ ᱚᱴᱟᱜ ᱛᱟᱢ, ᱟᱨ ᱠᱷᱟᱡ ᱪᱮᱫ ᱠᱚᱪᱚᱢ ᱚᱴᱟᱜ ᱟᱹᱧ ᱞᱟᱹᱜᱤᱫ᱾ ᱟᱞᱚᱢ ᱚᱴᱟᱜ ᱟᱹᱧᱟ᱾ ᱚᱠᱚᱨ? ᱦᱳᱭ, ᱢᱟ ᱛᱚᱵᱮ ᱫᱩᱲᱩᱵ ᱢᱮ᱾ ᱟᱨ ᱫᱩᱲᱩᱵ ᱟᱹᱧ? ᱦᱳᱭ, ᱫᱩᱲᱩᱵ ᱢᱮ᱾ ᱮᱸᱫᱟᱭᱟ, ᱰᱟᱝᱨᱟ ᱛᱚᱣᱟ ᱫᱚ ᱱᱚᱝᱠᱟ ᱥᱟᱯᱷᱟ ᱜᱮ ᱧᱮᱞᱚᱜᱼᱟ? ᱦᱮᱸ? ᱮᱸᱫᱟᱭᱟ, ᱜᱟᱹᱭ ᱛᱚᱣᱟ ᱢᱟ ᱧᱮᱞ ᱟᱠᱟᱫ ᱡᱮ ᱯᱷᱚᱛᱚ ᱜᱮ ᱟᱨ ᱥᱟᱫᱟ ᱜᱮ ᱧᱮᱞᱚᱜ᱾ ᱦᱮᱸ? ᱮᱸᱫᱟ ᱢᱮ, ᱰᱟᱝᱨᱟ ᱛᱚᱣᱟ ᱫᱚ ᱱᱚᱜᱼᱚ ᱱᱚᱝᱠᱟ ᱥᱟᱫᱟ ᱜᱮ ᱧᱮᱞᱚᱜᱼᱟ᱾ ᱥᱟᱯᱷᱟ ᱜᱮ᱾ ᱟᱪᱪᱷᱟ, ᱰᱟᱝᱨᱟ ᱛᱚᱣᱟ ᱢᱟ ᱰᱟᱝᱨᱟ ᱛᱚᱣᱟ, ᱟᱨᱦᱚᱸ ᱟᱢᱟᱜ ᱪᱮᱫ ᱠᱚ ᱢᱮᱱ, ᱟᱢᱟᱜ ᱛᱚᱣᱟ ᱢᱮᱥᱟᱞ ᱟᱠᱟᱜᱼᱟ? ᱵᱟᱝ, ᱵᱟᱝ, ᱤᱧᱟᱹᱜ ᱫᱚ ᱵᱟᱝ᱾ ᱚ, ᱚᱠᱚᱭ ᱵᱟᱲᱟᱭ ᱧᱩ ᱞᱟᱜᱟ ᱯᱟᱥᱮ ᱟᱢ ᱦᱚᱸ ᱢᱮᱥᱟᱞ ᱛᱟᱱᱟᱜ ᱟᱠᱟᱱ᱾ ᱱᱚᱜᱼᱚᱭ ᱛᱚ, ᱚᱠᱟ ᱥᱤᱵᱤᱞ ᱥᱟᱵᱟᱜ ᱪᱮᱫ ᱦᱚᱸᱭᱟ ᱵᱟᱹᱧ ᱵᱩᱡᱷᱟᱹᱣ ᱞᱮ᱾ ᱟᱨ ᱵᱩᱡᱷᱟᱹᱣ ᱠᱷᱟᱡ ᱵᱩᱡᱷᱟᱹᱣ, ᱟᱨ ᱮᱸᱫᱟᱭᱟ ᱱᱤᱛᱚᱜ ᱢᱟᱭᱟ ᱪᱮᱫ ᱞᱮᱠᱟᱭᱟᱧ ᱵᱮᱸᱜᱮᱫ ᱠᱟᱱ᱾ ᱢᱚᱡᱽ ᱛᱮᱦᱚᱸ ᱵᱟᱹᱧ ᱧᱮᱧᱮᱞ ᱠᱟᱱ, ᱧᱮᱞ ᱦᱚᱸ ᱵᱟᱨᱭᱟ, ᱯᱮᱭᱟ, ᱯᱩᱱᱭᱟ, ᱢᱚᱬᱮ ᱜᱚᱴᱮᱡ ᱠᱟᱛᱮᱧ ᱧᱮᱞᱮᱫ ᱢᱮ᱾ ᱢᱮᱱᱟᱢ ᱜᱮᱭᱟ ᱛᱚ? ᱟᱨᱦᱚᱸ ᱚᱠᱟ ᱠᱚᱨᱮᱧ ᱥᱟᱵ ᱮᱫ ᱢᱮᱭᱟ ᱪᱮᱥᱮ? ᱟᱫᱚᱧ ᱢᱮᱱᱮᱫᱼᱟ ᱪᱮ? ᱟᱫᱚ ᱩᱱ ᱦᱤᱞᱳᱜ ᱫᱚ ᱪᱮᱫᱟᱜ ᱟᱫᱚ ᱞᱟᱦᱟ ᱨᱮᱫᱚᱢ ᱫᱟᱹᱲ ᱠᱮᱜᱼᱟ? ᱪᱟᱞᱟᱣ ᱠᱟᱛᱮ ᱡᱤᱞ ᱩᱛᱩ ᱦᱚᱸ ᱵᱟᱢ ᱤᱢᱟᱹᱧ ᱠᱟᱱᱟ᱾ ᱦᱮᱸ? ᱡᱤᱞ ᱩᱛᱩ ᱢᱮᱛᱟᱣᱟᱜ ᱢᱮ ᱛᱚ ᱱᱚᱜᱼᱚᱭ ᱱᱟᱦᱟᱜ ᱢᱚᱴᱟ ᱢᱚᱴᱟ ᱤᱧ ᱡᱚᱢ ᱦᱚᱪᱚ ᱢᱮᱭᱟ᱾ ᱟᱨ ᱟᱢ ᱫᱚ ᱞᱟᱦᱟ ᱨᱮᱢ ᱫᱟᱹᱲ ᱜᱚᱫ ᱠᱮᱜᱼᱟ᱾ ᱵᱟᱝ? ᱦᱮᱸ? ᱟᱫᱚ ᱵᱷᱟᱜᱤᱧ ᱧᱟᱢ ᱟᱠᱟᱫ ᱢᱮᱭᱟ, ᱱᱤᱛᱚᱜ ᱫᱚ ᱟᱲᱟᱜ ᱵᱟᱹᱧ ᱟᱲᱟᱜ ᱢᱮᱭᱟ᱾ ᱟᱫᱚᱧ ᱢᱮᱱᱫᱟ ᱪᱮᱫ, ᱱᱤᱛᱚᱜ ᱫᱚ ᱟᱞᱮ ᱚᱲᱟᱜ ᱤᱧ ᱤᱫᱤ ᱢᱮᱭᱟ᱾ ᱤᱧ ᱫᱚ ᱵᱟᱹᱧ ᱪᱟᱞᱟᱜᱼᱟ᱾ ᱦᱮᱸ? ᱭᱟ, ᱪᱮᱫᱟᱜ ᱭᱟ ᱵᱟᱢ ᱪᱟᱞᱟᱜᱼᱟ? ᱦᱮᱸ? ᱟᱫᱚ ᱪᱮᱫ ᱞᱟᱹᱜᱤᱫ ᱮᱢ ᱤᱫᱤᱧᱟ? ᱚ, ᱪᱮᱫ ᱞᱟᱹᱜᱤᱫ? ᱭᱟ ᱢᱟ, ᱪᱮᱫ ᱞᱟᱹᱜᱤᱫ ᱭᱟᱧ ᱤᱫᱤᱭᱟ? ᱚᱱᱟ ᱦᱚᱸ ᱵᱩᱡᱷᱟᱹᱣ ᱵᱟ᱾ ᱚ, ᱭᱟ, ᱠᱟᱹᱲᱢᱤ ᱠᱩᱲᱤᱧ ᱵᱮᱱᱟᱣ ᱢᱮᱭᱟ᱾ ᱤᱧ ᱫᱚ ᱛᱚᱵᱮ ᱵᱟᱹᱧ ᱪᱟᱞᱟᱜᱼᱟ᱾ ᱚ, ᱠᱟᱹᱲᱢᱤ ᱫᱚ ᱵᱟᱝ ᱭᱟ, ᱵᱟᱹᱦᱩ ᱠᱩᱲᱤᱧ ᱵᱮᱱᱟᱣ ᱢᱮᱭᱟ, ᱵᱟᱹᱦᱩ ᱠᱩᱲᱤ᱾ ᱵᱟᱹᱦᱩ ᱠᱩᱲᱤᱧ ᱵᱮᱱᱟᱣ ᱢᱮᱭᱟ, ᱵᱩᱡᱷᱟᱹᱣ ᱠᱮᱭᱟᱢ? ᱚᱱᱟ ᱞᱟᱹᱜᱤᱫ ᱤᱧ ᱤᱫᱤ ᱢᱮᱭᱟ᱾ ᱦᱮᱸ? ᱵᱟᱹᱦᱩ ᱠᱩᱲᱤ ᱵᱮᱱᱟᱣ ᱠᱟᱛᱮ ᱯᱟᱥᱮ ᱪᱚᱢ ᱦᱤᱨᱟᱹᱢᱟᱹᱧ ᱠᱷᱟᱱ? ᱮᱭᱟ, ᱦᱤᱨᱟᱹᱢ ᱫᱚ ᱵᱟᱹᱧ ᱦᱤᱨᱟᱹᱢ ᱟᱢᱟ, ᱵᱩᱡᱷᱟᱹᱣ? ᱵᱟᱹᱧ ᱦᱤᱨᱟᱹᱢ ᱟᱢᱟ, ᱤᱧ ᱞᱮᱠᱟᱱ ᱠᱚᱲᱟ ᱫᱚ ᱵᱟᱠᱚ ᱦᱤᱨᱟᱹᱢ ᱟᱠᱚᱣᱟ᱾ ᱵᱩᱡᱷᱟᱹᱣ ᱠᱮᱭᱟᱢ? ᱵᱟᱹᱧ ᱦᱤᱨᱟᱹᱢ ᱟᱢᱟ, ᱵᱟᱹᱧ ᱦᱤᱨᱟᱹᱢ ᱟᱢᱟ᱾ ᱪᱮᱫ ᱠᱚ ᱢᱮᱱᱟ, ᱮᱸᱜᱟ ᱢᱮ ᱠᱩᱲᱤ ᱡᱟᱦᱟᱸ ᱞᱮᱠᱟᱛᱮ ᱪᱟᱞᱟᱣ ᱛᱮ ᱪᱟᱞᱟᱜ ᱢᱮ, ᱵᱟᱞᱟᱝ ᱦᱤᱨᱟᱹᱢ ᱟᱢᱟ᱾ ᱤᱧ ᱫᱟᱫᱟ ᱡᱩᱫᱤ 500 ᱴᱤ ᱵᱟᱯᱞᱟ ᱫᱟᱲᱮᱭᱟᱜᱼᱟ, ᱛᱚ ᱤᱧ ᱫᱚ ᱵᱟᱹᱧ ᱵᱟᱯᱞᱟ ᱫᱟᱲᱮᱭᱟᱜᱼᱟ? ᱮᱸᱜᱟ ᱢᱮ ᱤᱧ 501ᱴᱮᱡ ᱤᱧ ᱵᱟᱯᱞᱟᱜᱼᱟ᱾ ᱮᱸᱜᱟ ᱢᱮ ᱡᱟᱦᱟᱸ ᱞᱮᱠᱟᱛᱮ ᱪᱟᱞᱟᱜ ᱢᱮ, ᱮᱸᱜᱟ ᱢᱮ ᱩᱱᱠᱩ ᱯᱩᱱᱭᱟ ᱢᱚᱬᱮ ᱜᱚᱴᱮᱡ ᱜᱟᱱ ᱩᱱᱠᱩ ᱜᱤᱫᱽᱨᱟᱹ ᱮᱸᱜᱟᱛ ᱠᱩᱲᱤ ᱵᱟᱞᱟᱝ ᱦᱤᱨᱟᱹᱢ ᱟᱠᱟᱫ ᱢᱮ᱾ ᱨᱚᱲ ᱵᱟᱹᱧ ᱨᱚᱲ ᱫᱟ᱾ ᱢᱮᱱᱫᱚ ᱪᱮᱫ, ᱵᱟᱹᱧ ᱦᱤᱨᱟᱹᱢ ᱟᱢᱟ᱾ ᱥᱟᱹᱨᱤᱱᱟᱜ ᱵᱟᱢ ᱦᱤᱨᱟᱹᱢᱤᱧᱟ ᱛᱚ? ᱦᱳᱭ᱾ ᱟᱨ ᱡᱩᱫᱤᱢ ᱦᱤᱨᱟᱹᱢ ᱟᱹᱫᱤᱧ, ᱛᱚᱵᱮᱧ ᱞᱮᱵᱮᱫ ᱴᱷᱩ ᱜᱚᱫ ᱠᱟᱢᱟ᱾ ᱟᱨ? ᱢᱮᱱᱫᱟ, ᱱᱩᱭ ᱢᱟᱭᱟ ᱴᱷᱩ ᱥᱮᱱᱟᱜ ᱭᱟ ᱢᱮᱱᱮᱫ ᱠᱟᱱ᱾ ᱴᱷᱩ ᱫᱚ ᱟᱞᱚᱢ ᱴᱷᱩᱭᱤᱧᱟ᱾ ᱟᱞᱚᱢ ᱞᱮᱵᱮᱫ ᱴᱷᱩᱭᱤᱧᱟ, ᱦᱳᱭ᱾ ᱵᱟᱹᱧ ᱦᱤᱨᱟᱹᱢ ᱟᱢᱟ, ᱵᱟᱹᱧ ᱦᱤᱨᱟᱹᱢ ᱟᱢᱟ᱾ ᱫᱮᱞᱟ ᱛᱚᱵᱮ ᱩᱥᱟᱹᱨᱟᱧ ᱤᱫᱤ ᱜᱚᱫ ᱢᱮᱭᱟ, ᱵᱩᱡᱷᱟᱹᱣ? ᱪᱮᱫᱟᱜ ᱥᱮ ᱮᱸᱜᱟ ᱢᱮ ᱤᱧ ᱫᱟᱫᱟ ᱫᱚ ᱮᱸᱜᱟ ᱢᱮ ᱪᱟᱹᱣᱠᱤ ᱪᱚᱴ ᱨᱮ ᱞᱚᱞᱚ ᱜᱮ ᱜᱤᱛᱤᱡ ᱠᱚᱜ ᱠᱟᱱᱟ ᱤᱧ ᱦᱤᱞᱤ ᱥᱚᱸᱜᱮ᱾ ᱟᱨ ᱤᱧ ᱫᱚ ᱪᱟᱹᱣᱠᱤ ᱞᱟᱛᱟᱨ ᱨᱮᱠᱤᱱ ᱜᱤᱛᱤᱡ ᱠᱟᱹᱧ ᱠᱟᱱᱟ ᱨᱮᱭᱟᱲ ᱜᱮ᱾ ᱟᱫᱚ ᱚᱱᱟᱛᱮᱧ ᱢᱮᱱᱮᱜᱼᱟ ᱩᱥᱟᱹᱨᱟᱧ ᱤᱫᱤ ᱜᱚᱫ ᱢᱮᱭᱟ᱾ ᱵᱩᱡᱷᱟᱹᱣ ᱠᱮᱜᱼᱟᱢ? ᱳᱭ ᱫᱮᱞᱟ ᱛᱟᱦᱞᱮ ᱞᱟᱝ ᱪᱟᱞᱟᱜᱼᱟ᱾ ᱢᱟ ᱥᱟᱵ ᱛᱤᱧ ᱢᱮ᱾ ᱳᱭ ᱥᱟᱵ ᱠᱟᱹᱢᱟᱹᱧ, ᱥᱟᱵ ᱠᱟᱹᱢᱟᱹᱧ, ᱢᱚᱡᱽ ᱛᱮᱜᱮᱧ ᱥᱟᱵᱟ, ᱪᱚᱞᱚ᱾ ᱵᱟᱹᱞᱴᱩ ᱥᱟᱵ ᱛᱤᱧ ᱢᱮ᱾